ᱥᱟᱱᱟᱢ ᱜᱟᱛᱮ ᱠᱚ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱫᱮᱞᱟᱵᱚᱱ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱱᱮᱛᱟ ᱯᱨᱚᱛᱤᱯᱚᱠᱷ ᱵᱟᱵᱩᱞᱟᱞ ᱢᱟᱨᱟᱱᱰᱤ ᱟᱨ ᱡᱷᱟᱲᱠᱷᱚᱸᱰ ᱨᱮᱱ ᱥᱣᱟᱥᱛᱷ ᱢᱚᱱᱛᱨᱤ ᱰᱚᱠᱴᱚᱨ ᱤᱨᱯᱷᱟᱱ ᱟᱱᱥᱟᱨᱤ᱾ ᱱᱩᱠᱤᱱ ᱫᱚ ᱨᱤᱢᱥ 2 ᱦᱚᱥᱯᱤᱴᱟᱞ ᱡᱟᱦᱟᱸ ᱫᱚ ᱵᱮᱱᱟᱜ ᱠᱟᱱ ᱨᱟᱸᱪᱤ ᱨᱮ, ᱚᱱᱟ ᱵᱟᱠᱷᱨᱟ ᱠᱤᱱ ᱟᱢᱱᱮ ᱥᱟᱢᱱᱮᱭᱮᱱᱟ ᱥᱮ ᱚᱱᱟ ᱵᱟᱠᱷᱨᱟ ᱛᱮᱠᱤᱱ ᱨᱚᱯᱚᱲᱮᱱᱟ᱾ ᱟᱫᱚ ᱱᱚᱣᱟ ᱠᱚ ᱵᱟᱠᱷᱨᱟ ᱛᱮ ᱵᱤᱥᱛᱟᱨ ᱛᱮ ᱜᱟᱞᱢᱟᱨᱟᱜ ᱞᱟᱦᱟᱨᱮ ᱠᱟᱹᱴᱤᱡ ᱢᱟᱨᱟᱝ ᱵᱷᱤᱰᱤᱭᱳ ᱠᱞᱤᱯ ᱩᱱᱠᱤᱱᱟᱜ ᱵᱚᱱ ᱧᱮᱞᱟ, ᱤᱱᱟᱹ ᱯᱚᱨᱮ ᱟᱵᱚ ᱱᱟᱦᱟᱜ ᱱᱚᱣᱟ ᱯᱩᱨᱟᱹ ᱵᱤᱥᱛᱟᱨ ᱛᱮᱵᱚᱱ ᱜᱟᱞᱢᱟᱨᱟᱜᱼᱟ᱾ ᱪᱚᱞᱚ ᱵᱚᱱ ᱛᱚᱵᱮ ᱵᱤᱱᱟᱹ ᱵᱤᱞᱚᱢ ᱠᱟᱛᱮ ᱚᱱᱟ ᱵᱷᱤᱰᱤᱭᱳ ᱠᱞᱤᱯ ᱵᱚᱱ ᱧᱮᱞ ᱞᱮᱜᱮ᱾ हम ये हो गए, विचित्र हो गए सर। परिवार के आंसू को हम पहुंचना चाहते हैं सर। अरे, हम बोले 10 किलोमीटर हट के बनाइए ना, चलो। सर, कम्युनिकेशन भी तो देखना पड़ेगा सर। जंगल में थोड़ी बना देंगे सर। रोड बनवा देंगे। बनने के बाद में सर, आप लोग तो क्या क्या बनवाए सर? सर, विधानसभा किसकी जमीन पर है? आपने विरोध क्यों नहीं किया सर? हम क्यों विरोध करेंगे? विधानसभा किसी जमीन में ही है? हम नहीं चाहते थे यहाँ पर विधानसभा। आपको विरोध करना चाहिए। चलो। हाई कोर्ट सर, आदिवासी जमीन आप विरोध नहीं करेंगे। आरएसएस का हेडक्वार्टर है, आदिवासी जमीन विरोध नहीं करेंगे, लेकिन हॉस्पिटल का विरोध करेंगे सर। ᱛᱚᱵᱮ ᱜᱟᱛᱮ ᱠᱚ, ᱟᱵᱚ ᱱᱚᱣᱟ ᱠᱟᱹᱴᱤᱡ ᱢᱟᱨᱟᱝ ᱵᱷᱤᱰᱤᱭᱳ ᱠᱞᱤᱯ ᱨᱮᱵᱚᱱ ᱧᱮᱞ ᱠᱮᱫᱟ ᱱᱮᱛᱟ ᱯᱨᱚᱛᱤᱯᱚᱠᱷ ᱵᱟᱵᱩᱞᱟᱞ ᱢᱟᱨᱟᱱᱰᱤ ᱟᱨ ᱰᱚᱠᱴᱚᱨ ᱤᱨᱯᱷᱟᱱ ᱟᱱᱥᱟᱨᱤ ᱚᱠᱟ ᱞᱮᱠᱟ ᱠᱤᱱ ᱨᱚᱯᱚᱲᱮᱱᱟ ᱢᱮᱱᱛᱮ᱾ ᱱᱚᱛᱮ ᱤᱨᱯᱷᱟᱱ ᱟᱱᱥᱟᱨᱤ ᱫᱚᱭ ᱢᱮᱱᱫᱟ ᱡᱮ ᱢᱮᱱᱛᱮ ᱱᱚᱣᱟ ᱨᱤᱢᱥ 2 ᱫᱚ ᱵᱮᱱᱟᱣ ᱚᱪᱚᱣᱟ, ᱱᱚᱣᱟ ᱫᱚ ᱯᱟᱵᱽᱞᱤᱠ ᱞᱟᱹᱜᱤᱫ ᱜᱮ ᱯᱷᱟᱭᱫᱟ ᱢᱮᱱᱟᱜᱼᱟ, ᱟᱯᱮ ᱫᱚ ᱪᱮᱫᱟᱜ ᱯᱮ ᱵᱤᱨᱳᱫᱷ ᱫᱟ? ᱛᱚ ᱵᱟᱵᱩᱞᱟᱞ ᱢᱟᱨᱟᱱᱰᱤ ᱱᱮᱛᱟ ᱯᱨᱚᱛᱤᱯᱚᱠᱷ ᱡᱟᱦᱟᱸᱭ ᱢᱮᱱᱟᱭ, ᱩᱱᱤ ᱫᱚᱭ ᱢᱮᱱᱫᱟ ᱴᱷᱤᱠ ᱜᱮᱭᱟ, ᱱᱚᱣᱟ ᱫᱚ ᱵᱮᱱᱟᱣ ᱚᱪᱚᱣᱟ, ᱛᱷᱚᱲᱟ ᱜᱟᱱ ᱡᱟᱭᱜᱟ ᱟᱲᱟᱜ ᱠᱟᱛᱮ ᱵᱮᱱᱟᱣ ᱯᱮ, ᱪᱮᱫᱟᱜ ᱥᱮ ᱱᱚᱣᱟ ᱫᱚ ᱟᱹᱫᱤᱵᱟᱹᱥᱤᱭᱟᱜ ᱡᱟᱢᱤᱱ ᱠᱟᱱᱟ ᱟᱨ ᱱᱚᱣᱟ ᱡᱟᱢᱤᱱ ᱨᱮᱫᱚ ᱤᱠᱟᱹᱣᱟᱜ ᱫᱚᱨᱠᱟᱨ ᱠᱟᱱᱟ, ᱱᱚᱰᱮ ᱫᱚ ᱵᱟᱝ, ᱛᱷᱚᱲᱟ ᱜᱟᱱ ᱥᱟᱦᱟ ᱧᱚᱜ ᱠᱟᱛᱮ, ᱥᱟᱭᱤᱰ ᱧᱚᱜ ᱠᱟᱛᱮ ᱵᱮᱱᱟᱣ ᱯᱮ᱾ ᱢᱮᱱᱠᱷᱟᱱ ᱰᱚᱠᱴᱚᱨ ᱤᱨᱯᱷᱟᱱ ᱟᱱᱥᱟᱨᱤ ᱵᱚᱱ ᱟᱸᱡᱚᱢ ᱠᱮᱫᱮᱭᱟ, ᱩᱱᱤ ᱫᱚᱭ ᱢᱮᱱᱫᱟ ᱵᱟᱝᱟ, ᱟᱯᱮ ᱫᱚ ᱠᱷᱟᱹᱞᱤ ᱱᱚᱝᱠᱟ ᱜᱮ ᱟᱹᱣᱲᱤᱭᱟᱜ ᱯᱮ ᱵᱤᱨᱳᱫᱷ ᱵᱟᱲᱟᱭᱟ ᱡᱮ ᱢᱮᱱᱛᱮ ᱱᱚᱰᱮ ᱵᱟᱝ ᱦᱩᱭᱩᱜ ᱪᱟᱹᱦᱤ, ᱦᱟᱸᱰᱮ ᱵᱟᱝ ᱦᱩᱭᱩᱜ ᱪᱟᱹᱦᱤ, ᱢᱮᱱᱠᱷᱟᱱ ᱱᱚᱣᱟ ᱫᱚ ᱟᱯᱮ ᱫᱚ ᱜᱟᱞᱟᱛ ᱯᱮ ᱠᱟᱹᱢᱤᱭᱮᱫ ᱠᱟᱱᱟ᱾ ᱟᱫᱚ ᱜᱟᱛᱮ ᱠᱚ, ᱱᱚᱣᱟ ᱫᱚ ᱟᱹᱰᱤ ᱵᱷᱟᱹᱜᱤ ᱠᱟᱛᱷᱟ ᱠᱟᱱ ᱜᱮᱭᱟ ᱡᱮ ᱢᱮᱱᱛᱮ ᱦᱚᱥᱯᱤᱴᱟᱞ ᱵᱮᱱᱟᱜ ᱦᱚᱸ ᱵᱷᱟᱜᱮᱭᱟᱜ ᱠᱟᱱ ᱜᱮᱭᱟ᱾ ᱟᱨ ᱱᱚᱣᱟ ᱡᱟᱦᱟᱸ ᱡᱚᱢᱤ ᱠᱟᱱ ᱥᱮ ᱡᱟᱦᱟᱸ ᱡᱟᱭᱜᱟ ᱠᱟᱱ, ᱱᱚᱣᱟ ᱟᱹᱫᱤᱵᱟᱹᱥᱤᱭᱟᱜ ᱠᱟᱱᱟ᱾ ᱟᱹᱫᱤᱵᱟᱹᱥᱤ ᱠᱚ ᱪᱟᱥ ᱟᱵᱟᱫ ᱫᱟ ᱟᱨ ᱱᱚᱰᱮ ᱠᱚ ᱠᱷᱮᱛᱤᱭᱮᱫ ᱠᱟᱱᱟ᱾ ᱛᱚ ᱱᱚᱰᱮ ᱫᱚ ᱵᱟᱝ ᱵᱮᱱᱟᱜ ᱫᱚᱨᱠᱟᱨ ᱠᱟᱱᱟ᱾ ᱪᱮᱫᱟᱜ ᱥᱮ ᱚᱸᱰᱮ ᱩᱱᱠᱩ ᱟᱹᱫᱤᱵᱟᱹᱥᱤ ᱡᱟᱦᱟᱸᱭ ᱫᱚ ᱚᱸᱰᱮ ᱪᱟᱥᱵᱟᱥ ᱠᱟᱛᱮ ᱠᱚ ᱡᱚᱢ ᱧᱩᱭᱮᱫᱟ ᱥᱮᱠᱚ ᱟᱹᱥᱩᱞᱚᱜ ᱠᱟᱱᱟ, ᱚᱱᱟ ᱵᱚᱨᱵᱟᱫᱚᱜᱼᱟ᱾ ᱦᱚᱥᱯᱤᱴᱟᱞ ᱵᱮᱱᱟᱣ ᱫᱚᱨᱠᱟᱨ ᱠᱟᱱ ᱜᱮᱭᱟ, ᱢᱮᱱᱠᱷᱟᱱ ᱚᱱᱠᱟᱱ ᱡᱟᱭᱜᱟ ᱨᱮ ᱵᱮᱱᱟᱣ ᱫᱚᱨᱠᱟᱨ ᱠᱟᱱᱟ ᱡᱟᱦᱟᱸ ᱨᱮᱫᱚ ᱵᱟᱧᱡᱟᱨ ᱵᱷᱩᱢᱤ ᱢᱮᱱᱟᱜ, ᱡᱟᱦᱟᱸ ᱨᱮᱫᱚ ᱠᱷᱮᱛᱤ ᱵᱟᱲᱤ ᱵᱟᱝ ᱦᱩᱭᱩᱜ ᱠᱟᱱ, ᱡᱟᱦᱟᱱ ᱪᱟᱥ ᱟᱵᱟᱫ ᱵᱟᱝ ᱦᱩᱭᱩᱜ ᱠᱟᱱ, ᱚᱱᱟ ᱡᱟᱭᱜᱟ ᱨᱮ ᱵᱮᱱᱟᱣ ᱞᱮᱠᱷᱟᱱ ᱟᱹᱰᱤ ᱵᱷᱟᱹᱜᱤ ᱠᱚᱜᱼᱟ᱾ ᱡᱷᱟᱲᱠᱷᱚᱸᱰ ᱨᱮ ᱚᱱᱠᱟᱱ ᱵᱟᱧᱡᱟᱨ ᱵᱷᱩᱢᱤ ᱢᱮᱱᱟᱜᱼᱟ ᱟᱹᱰᱤᱜᱟᱱ, ᱡᱟᱦᱟᱸ ᱨᱮᱫᱚ ᱥᱚᱨᱠᱟᱨᱮ ᱢᱮᱱ ᱞᱮᱠᱷᱟᱡ ᱮ ᱵᱮᱱᱟᱣ ᱫᱟᱲᱮᱭᱟᱜᱼᱟ᱾ ᱢᱮᱱᱠᱷᱟᱱ ᱱᱚᱰᱮ ᱡᱟᱦᱟᱸ ᱨᱤᱢᱥ 2 ᱵᱮᱱᱟᱜ ᱞᱟᱹᱜᱤᱫᱚᱜ ᱠᱟᱱ, ᱚᱱᱟ ᱡᱟᱭᱜᱟ ᱫᱚ ᱪᱮᱫ ᱞᱟᱹᱜᱤᱫ ᱮ ᱜᱮᱨᱵᱤᱫ ᱠᱟᱣᱫᱟ, ᱱᱚᱣᱟ ᱟᱵᱚ ᱵᱟᱵᱚᱱ ᱵᱩᱡᱽ ᱫᱟᱲᱮᱭᱟᱜ ᱠᱟᱱᱟ᱾ ᱩᱱᱤ ᱫᱚ ᱦᱟᱱᱛᱮ ᱱᱟᱛᱮ ᱠᱷᱚᱱ ᱚᱸᱰᱮ ᱥᱩᱠ ᱥᱩᱵᱤᱫᱷᱟᱭ ᱧᱮᱞᱮᱫ ᱠᱟᱱᱟ, ᱚᱱᱟ ᱤᱭᱟᱹᱛᱮ ᱯᱟᱥᱮᱱ ᱚᱸᱰᱮ ᱜᱮ ᱵᱮᱱᱟᱣ ᱨᱮᱭᱟᱜ ᱮ ᱠᱩᱨᱩᱢᱩᱴᱩᱭᱮᱫ ᱠᱟᱱᱟ᱾ ᱢᱮᱱᱠᱷᱟᱱ ᱚᱸᱰᱮ ᱛᱤᱱᱟᱹᱜ ᱯᱟᱵᱽᱞᱤᱠ ᱥᱮ ᱛᱤᱱᱟᱹᱜ ᱡᱟᱱᱛᱟ ᱚᱸᱰᱮ ᱠᱚ ᱟᱹᱥᱩᱞᱚᱜ ᱠᱟᱱᱟ, ᱛᱤᱱᱟᱹᱜ ᱟᱹᱫᱤᱵᱟᱹᱥᱤ ᱩᱱᱠᱩᱣᱟᱜ ᱚᱸᱰᱮ ᱠᱷᱚᱱ ᱨᱳᱡᱤ ᱨᱳᱡᱽᱜᱟᱨ ᱥᱮ ᱩᱱᱠᱩᱣᱟᱜ ᱵᱚᱪᱷᱚᱨ ᱫᱤᱱ ᱨᱮᱭᱟᱜ ᱡᱚᱢᱟᱜ ᱦᱩᱭᱩᱜ ᱠᱟᱱᱟ, ᱚᱱᱟ ᱫᱚ ᱥᱚᱨᱠᱟᱨ ᱵᱟᱭ ᱧᱮᱞᱮᱫ ᱠᱟᱱᱟ᱾ ᱟᱫᱚ ᱨᱟᱡᱽᱱᱤᱛᱤ ᱨᱮ ᱱᱩᱠᱩ ᱯᱚᱠᱷ ᱵᱤᱯᱚᱠᱷ ᱱᱩᱠᱩ ᱫᱚᱠᱚ ᱛᱟᱦᱮᱱ ᱜᱮᱭᱟ ᱟᱨ ᱱᱩᱠᱩ ᱫᱚ ᱞᱟᱹᱲᱦᱟᱹᱭ ᱜᱮᱭᱟ ᱠᱚ᱾ ᱢᱮᱱᱠᱷᱟᱱ ᱜᱟᱛᱮ ᱠᱚ, ᱟᱵᱚ ᱡᱟᱦᱟᱸ ᱨᱤᱭᱮᱞᱤᱴᱤ ᱵᱚᱱ ᱧᱮᱞᱮᱫ ᱠᱟᱱᱟ, ᱡᱟᱦᱟᱸ ᱨᱤᱭᱮᱞ ᱠᱟᱛᱷᱟ ᱠᱟᱱᱟ, ᱚᱱᱟ ᱫᱚ ᱟᱹᱰᱤ ᱵᱷᱟᱹᱜᱤ ᱛᱮ ᱧᱮᱞ ᱧᱟᱢᱚᱜ ᱠᱟᱱᱟ᱾ ᱡᱮ ᱢᱮᱱᱛᱮ ᱚᱸᱰᱮ ᱟᱭᱢᱟ ᱦᱚᱲ ᱠᱚ ᱪᱟᱥ ᱮᱫᱟ ᱟᱨ ᱟᱭᱢᱟ ᱦᱚᱲᱟᱜ ᱜᱷᱟᱨᱚᱸᱡᱽ ᱚᱸᱰᱮ ᱠᱷᱚᱱ ᱪᱟᱞᱟᱜ ᱠᱟᱱ ᱛᱟᱠᱚᱣᱟ᱾ ᱱᱚᱣᱟ ᱫᱚ ᱥᱚᱨᱠᱟᱨ ᱧᱮᱞ ᱫᱚᱨᱠᱟᱨ ᱠᱟᱱ ᱛᱟᱭᱟ᱾ ᱟᱨ ᱚᱱᱟ ᱧᱮᱞ ᱠᱟᱛᱮ ᱜᱮ ᱩᱱᱤ ᱫᱚ ᱦᱚᱥᱯᱤᱴᱟᱞᱮ ᱵᱮᱱᱟᱣ, ᱪᱟᱦᱮ ᱡᱟᱦᱟᱱᱟᱜ ᱜᱮᱭ ᱵᱮᱱᱟᱣ ᱫᱟᱲᱮᱭᱟᱜᱼᱟ᱾ ᱱᱚᱣᱟ ᱫᱚ ᱡᱟᱦᱟᱱ ᱟᱯᱟᱛᱤ ᱫᱚ ᱵᱟᱹᱱᱩᱜᱼᱟ᱾ ᱟᱫᱚ ᱛᱮᱦᱮᱧ ᱟᱵᱚ ᱵᱚᱱ ᱧᱮᱞᱮᱫ ᱠᱚᱣᱟ, ᱱᱩᱠᱩ ᱱᱮᱛᱟ ᱠᱚᱫᱚ ᱠᱷᱟᱹᱞᱤ ᱠᱚ ᱵᱤᱨᱳᱫᱷ ᱵᱟᱲᱟᱭᱟ ᱦᱟᱱᱛᱮ ᱱᱟᱛᱮ, ᱟᱨ ᱟᱠᱚ ᱫᱚᱠᱚ ᱢᱤᱫ ᱥᱚᱸᱜᱮ ᱛᱮᱜᱮ ᱠᱚ ᱛᱟᱦᱮᱱᱟ, ᱡᱟᱦᱟᱱ ᱫᱤᱠᱠᱟᱹᱛ ᱫᱚ ᱵᱟᱹᱱᱩᱜ ᱛᱟᱠᱚᱣᱟ᱾ ᱨᱟᱡᱽᱱᱤᱛᱤ ᱨᱮᱫᱚ ᱱᱚᱣᱟ ᱠᱟᱱ ᱜᱮᱭᱟ, ᱯᱟᱵᱽᱞᱤᱠ ᱠᱚ ᱞᱟᱹᱲᱦᱟᱹᱭ ᱦᱚᱪᱚ ᱠᱚᱣᱟ ᱟᱨ ᱟᱠᱚ ᱫᱚ ᱢᱚᱡᱽ ᱜᱮᱠᱚ ᱛᱟᱦᱮᱱᱟ᱾ ᱯᱟᱵᱽᱞᱤᱠ ᱫᱚ ᱟᱢᱱᱮ ᱥᱟᱢᱱᱮ ᱩᱴᱷᱟ ᱯᱟᱴᱟᱠ, ᱢᱟᱨ ᱯᱤᱴ, ᱜᱚᱡ ᱜᱚᱯᱚᱡ ᱥᱟᱱᱟᱢᱟᱜ ᱦᱩᱭ ᱫᱟᱲᱮᱭᱟᱜᱼᱟ, ᱢᱮᱱᱠᱷᱟᱱ ᱱᱮᱛᱟ ᱯᱚᱠᱷ ᱵᱤᱯᱚᱠᱷ ᱵᱟᱱᱟᱨ ᱥᱚᱢᱟᱱ ᱜᱮᱠᱤᱱ ᱛᱟᱦᱮᱱᱟ, ᱵᱟᱱᱟᱨ ᱢᱚᱡᱽ ᱜᱮᱠᱤᱱ ᱛᱟᱦᱮᱱᱟ᱾ ᱡᱟᱦᱟᱸ ᱨᱮᱠᱤᱱ ᱫᱩᱲᱩᱵ ᱧᱟᱯᱟᱢᱟ, ᱪᱟᱭ ᱵᱤᱥᱠᱩᱴ ᱠᱤᱱ ᱡᱚᱢ ᱧᱩᱭᱟ ᱟᱨ ᱨᱟᱹᱥᱠᱟᱹ ᱛᱮᱠᱤᱱ ᱛᱟᱦᱮᱱᱟ᱾ ᱛᱚᱵᱮ ᱜᱟᱛᱮ, ᱟᱵᱚ ᱱᱚᱣᱟ ᱨᱤᱢᱥ 2 ᱵᱟᱠᱷᱨᱟ ᱛᱮ ᱱᱩᱠᱤᱱ ᱵᱟᱨᱭᱟ ᱱᱮᱛᱟ ᱥᱮ ᱢᱚᱱᱛᱨᱤ ᱟᱨ ᱱᱮᱛᱟ ᱵᱚᱱ ᱧᱮᱞ ᱠᱮᱫ ᱠᱤᱱᱟ ᱚᱠᱟ ᱞᱮᱠᱟ ᱠᱤᱱ ᱜᱟᱞᱢᱟᱨᱟᱣ ᱮᱱᱟ᱾ ᱟᱫᱚ ᱟᱯᱮ ᱱᱚᱣᱟ ᱵᱷᱤᱰᱤᱭᱳ ᱡᱩᱫᱤ ᱢᱚᱡᱽ ᱯᱮ ᱵᱩᱡᱷᱟᱹᱣ ᱠᱷᱟᱡ, ᱥᱮᱭᱟᱨ ᱠᱟᱛᱟ ᱵᱚᱱ ᱯᱮ, ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱦᱚᱸ ᱠᱚᱢᱮᱱᱴ ᱛᱟᱵᱚᱱ ᱯᱮ᱾ ᱪᱚᱞᱚ ᱵᱚᱱ ᱛᱚᱵᱮ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱢᱟ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾